ᱛᱮᱦᱮᱧᱟᱜ ᱠᱟᱹᱦᱱᱤ ᱫᱚᱭ ᱚᱞ ᱟᱠᱟᱫᱟ ᱜᱳᱣᱩᱨ ᱪᱚᱱᱫᱨᱚ ᱢᱩᱨᱢᱩ᱾ ᱠᱟᱹᱦᱱᱤ ᱨᱮᱱᱟᱜ ᱧᱩᱛᱩᱢ ᱥᱩᱞᱩᱠ ᱜᱷᱟᱨᱚᱸᱡᱽ᱾ ᱫᱩᱨᱜᱟᱯᱩᱨ ᱤᱥᱯᱟᱛ ᱠᱟᱨᱠᱷᱟᱱᱟ ᱨᱮ ᱪᱟᱹᱠᱨᱤ ᱡᱚᱭᱮᱱ ᱠᱟᱛᱮ ᱜᱮ ᱰᱷᱟᱱᱰᱟᱵᱟᱜᱽ ᱦᱚᱲ ᱟᱛᱳ ᱨᱮ ᱯᱮ ᱦᱚᱲ ᱵᱷᱟᱲᱟ ᱞᱮ ᱛᱟᱦᱮᱸ ᱠᱟᱱᱟ᱾ ᱡᱚᱛᱚ ᱜᱮ ᱢᱤᱫ ᱛᱮᱞᱮ ᱡᱚᱭᱮᱱ ᱞᱮᱫᱟ᱾ 1983 ᱥᱟᱞ᱾ ᱢᱤᱫ ᱫᱤᱱ ᱪᱷᱩᱴᱤ ᱫᱤᱱ ᱨᱮ ᱯᱟᱥᱮ ᱚᱲᱟᱜ ᱜᱮ ᱫᱟᱬᱟᱱᱤᱧ ᱪᱟᱞᱟᱣ ᱞᱮᱱᱟ᱾ ᱥᱟᱱᱛᱟᱲ ᱠᱟᱱ ᱜᱮᱭᱟᱭ᱾ ᱩᱱᱤ ᱫᱚ ᱠᱟᱨᱠᱷᱟᱱᱟ ᱨᱮᱭᱟᱜ ᱵᱟᱥ ᱜᱟᱹᱰᱤᱭ ᱞᱟᱜᱟᱭᱟ᱾ ᱠᱟᱹᱢᱤ ᱦᱚᱲᱮ ᱤᱫᱤ ᱟᱹᱜᱩ ᱠᱚᱣᱟ᱾ ᱪᱟ ᱧᱩᱭ ᱛᱩᱞᱩᱡ ᱤᱧ ᱧᱮᱞ ᱠᱮᱫᱟ, ᱩᱱᱤ ᱠᱟᱠᱟ ᱦᱚᱲ ᱨᱮᱱ ᱵᱟᱨᱭᱟ ᱦᱟᱨᱟ ᱜᱚᱫᱚᱜ ᱜᱤᱫᱽᱨᱟᱹ ᱫᱤᱠᱩ ᱛᱮᱜᱮ ᱠᱤᱱ ᱨᱚᱲ ᱵᱟᱲᱟᱭᱮᱫᱟ᱾ ᱟᱸᱡᱚᱢ ᱠᱟᱛᱮ ᱢᱤᱫ ᱜᱷᱟᱹᱲᱤ ᱛᱟᱭᱚᱢ ᱤᱧ ᱠᱩᱞᱤ ᱠᱮᱫᱮᱭᱟ, "ᱠᱟᱠᱟ, ᱢᱟᱹᱭ ᱛᱟᱹᱠᱤᱱ ᱫᱚ ᱦᱚᱲ ᱛᱮ ᱫᱚ ᱵᱟᱹᱠᱤᱱ ᱨᱚᱲᱟ?" ᱠᱟᱠᱟ ᱦᱚᱲᱮ ᱢᱮᱱ ᱠᱮᱫᱟ, "ᱮ ᱵᱟᱹᱵᱩ, ᱥᱟᱱᱛᱟᱲ ᱛᱮ ᱨᱚᱲ ᱠᱤᱱ ᱞᱟᱡᱟᱜᱼᱟ᱾ ᱟᱛᱳ ᱯᱟᱲᱟ ᱠᱷᱚᱱ ᱪᱟᱹᱠᱨᱤ ᱛᱮ ᱦᱮᱡ ᱠᱟᱛᱮ᱾" ᱟᱪᱠᱟ ᱱᱚᱝᱠᱟᱱ ᱠᱟᱛᱷᱟ ᱟᱸᱡᱚᱢ ᱠᱟᱛᱮᱧ ᱦᱟᱦᱟᱲᱟᱜ ᱜᱚᱫ ᱮᱱᱟ᱾ ᱤᱧ ᱜᱤᱧ ᱠᱩᱠᱞᱤᱜ ᱠᱟᱱᱟ, ᱫᱤᱠᱩ ᱛᱮ ᱨᱚᱲ ᱨᱮᱭᱟᱜ ᱫᱳᱥ ᱫᱚ ᱵᱟᱹᱱᱩᱜᱼᱟ, ᱢᱮᱱᱠᱷᱟᱱ ᱥᱟᱱᱛᱟᱲᱤ ᱯᱟᱹᱨᱥᱤ ᱦᱤᱲᱤᱧ ᱠᱟᱛᱮ ᱫᱚ ᱪᱮᱫᱟᱜ? ᱢᱤᱫᱴᱟᱝ ᱡᱷᱟᱹᱞ ᱥᱟᱦᱮᱫ ᱟᱲᱟᱜ ᱠᱟᱛᱮ ᱠᱟᱠᱟ ᱴᱷᱮᱱ ᱠᱷᱚᱱ ᱵᱤᱫᱟᱹᱭ ᱦᱟᱛᱟᱣ ᱠᱟᱛᱮ ᱢᱮᱫᱦᱟ ᱨᱮ ᱯᱮᱲᱮ ᱯᱮᱲᱮ ᱩᱫᱽᱜᱟᱹᱨ ᱫᱟᱜ ᱩᱨᱢᱟᱹᱞ ᱛᱮ ᱡᱚᱫ ᱡᱚᱫ ᱛᱮ ᱤᱧᱟᱹᱜ ᱰᱮᱨᱟ ᱛᱤᱧ ᱦᱮᱡ ᱮᱱᱟ᱾ ᱛᱟᱭᱚᱢ ᱛᱤᱧ ᱵᱩᱡᱽ ᱧᱟᱢ ᱠᱮᱫᱟ ᱡᱮ ᱱᱚᱝᱠᱟᱱ ᱜᱷᱟᱨᱚᱸᱡᱽ ᱫᱚ ᱫᱩᱨᱜᱟᱯᱩᱨ ᱨᱮ ᱟᱨᱦᱚᱸ ᱢᱮᱱᱟᱜᱼᱟ᱾ ᱩᱭᱦᱟᱹᱨ ᱜᱟᱵᱟᱴ ᱜᱩᱵᱩᱴ ᱛᱩᱞᱩᱡ ᱜᱮ ᱫᱤᱱ ᱫᱚ ᱯᱟᱨᱚᱢ ᱪᱟᱞᱟᱜ ᱠᱟᱱᱟ᱾ ᱪᱮᱫ ᱠᱚᱨᱟᱣ ᱜᱟᱱᱚᱜᱼᱟ? ᱱᱩᱱ ᱢᱟᱨᱟᱝ ᱡᱟᱹᱛᱤ ᱨᱮᱭᱟᱜ ᱮᱴᱠᱮᱴᱚᱬᱮ ᱥᱮ ᱥᱚᱢᱚᱥᱥᱟ ᱫᱚ ᱢᱤᱫ ᱜᱷᱟᱹᱲᱤ ᱛᱮᱫᱚ ᱵᱟᱝ ᱵᱚᱫᱚᱞᱚᱜᱼᱟ᱾ ᱦᱚᱭᱛᱚ ᱟᱭᱢᱟ ᱫᱤᱱ ᱫᱷᱩᱨᱤᱭᱟᱹ ᱮᱦᱚᱵ ᱠᱟᱛᱮ ᱞᱟᱹᱲᱦᱟᱹᱭ ᱫᱚ ᱪᱟᱞᱟᱣ ᱤᱫᱤ ᱦᱩᱭᱩᱜᱼᱟ ᱟᱨ ᱟᱸᱫᱳᱲ ᱥᱤᱨᱡᱟᱹᱣ ᱦᱩᱭᱩᱜᱼᱟ᱾ ᱚᱱᱮ ᱚᱱᱠᱟᱱ ᱦᱤᱱᱟᱹ ᱱᱤᱭᱟᱹ ᱵᱷᱟᱵᱽᱱᱟ ᱛᱩᱞᱩᱡ ᱜᱮ ᱵᱮᱱᱟᱣ ᱦᱩᱭᱮᱱᱟ ᱪᱤᱨᱜᱟᱹᱞ ᱜᱟᱭᱟᱱ ᱢᱟᱰᱣᱟ ᱟᱨ ᱫᱩᱨᱜᱟᱯᱩᱨ ᱟᱠᱨᱤ ᱜᱟᱶᱛᱟ᱾ ᱜᱟᱭᱟᱱ ᱛᱟᱞᱟᱛᱮ ᱮᱦᱚᱵ ᱦᱩᱭᱮᱱᱟ ᱞᱟᱠᱪᱟᱨ ᱪᱮᱛᱚᱱᱟ ᱥᱤᱠᱷᱱᱟᱹᱛ, ᱜᱟᱶᱛᱟ ᱠᱷᱚᱱ ᱮᱦᱚᱵ ᱦᱩᱭᱮᱱᱟ ᱜᱤᱫᱽᱨᱟᱹ ᱠᱚᱣᱟᱜ, ᱞᱟᱹᱴᱷᱩ ᱠᱚᱣᱟᱜ ᱚᱱᱚᱬᱦᱮ, ᱥᱮᱨᱮᱧ ᱟᱨ ᱜᱟᱞᱢᱟᱨᱟᱣ ᱟᱠᱷᱲᱟ᱾ ᱚᱱᱟ ᱥᱟᱶᱛᱮ ᱛᱟᱦᱮᱸᱭᱮᱱᱟ ᱵᱷᱟᱜᱮ ᱵᱷᱟᱜᱮ ᱨᱩᱥᱤᱠᱟ ᱠᱚᱣᱟᱜ ᱮᱱᱮᱡ ᱥᱮᱨᱮᱧ᱾ ᱯᱟᱹᱨᱥᱤ ᱪᱮᱛᱟᱱ ᱫᱚᱨᱚᱫ ᱟᱨ ᱫᱩᱞᱟᱹᱲ ᱥᱤᱨᱡᱚᱱ ᱨᱮᱭᱟᱜ ᱩᱫᱽᱜᱟᱹᱣ ᱮᱢᱚᱜ ᱜᱮ ᱱᱮᱣᱛᱟ ᱯᱮᱲᱟ ᱠᱚᱣᱟᱜ ᱜᱟᱞᱢᱟᱨᱟᱣ ᱨᱮᱭᱟᱜ ᱡᱚᱥ ᱫᱚ᱾ ᱟᱠᱨᱤ ᱜᱟᱶᱛᱟᱣᱟᱜ ᱥᱮᱨᱢᱟ ᱯᱩᱨᱟᱹᱣ ᱞᱟᱠᱪᱟᱨ ᱟᱠᱷᱲᱟ ᱨᱮ ᱯᱚᱪᱷᱤᱢ ᱵᱟᱝᱞᱟ ᱨᱮᱱ ᱟᱭᱢᱟ ᱜᱩᱱᱤ ᱦᱚᱲ, ᱚᱱᱚᱞᱤᱭᱟᱹ, ᱥᱩᱥᱟᱹᱨᱤᱭᱟᱹ ᱱᱮᱣᱛᱟ ᱯᱮᱲᱟ ᱞᱮᱠᱟᱛᱮ ᱠᱚ ᱦᱮᱡ ᱟᱠᱟᱱᱟ᱾ ᱫᱤᱱ ᱫᱤᱱ ᱛᱮ ᱵᱟᱹᱭ ᱵᱟᱹᱭ ᱛᱮ ᱥᱩᱫᱷᱨᱟᱹᱣ ᱨᱮᱭᱟᱜ ᱟᱦᱞᱟ ᱟᱨ ᱪᱷᱟᱯ ᱧᱮᱞ ᱮᱱᱟ᱾ ᱟᱨ ᱠᱤᱪᱷᱩ ᱵᱷᱟᱵᱽᱱᱟ ᱢᱟᱹᱱᱢᱤᱭᱟᱜ ᱚᱱᱛᱚᱨ ᱛᱟᱞᱟ ᱨᱮ ᱜᱩᱨᱞᱟᱹᱣ ᱵᱟᱲᱟᱭᱮᱱᱟ᱾ ᱞᱟᱠᱪᱟᱨ ᱫᱟᱨᱮ ᱨᱮᱭᱟᱜ ᱢᱤᱫ ᱵᱟᱨ ᱡᱟᱝ ᱡᱟᱦᱟᱸ ᱠᱚᱨᱮ ᱦᱤᱞᱟᱹᱣ ᱧᱩᱨᱮᱱᱟ, ᱚᱱᱟ ᱠᱚᱨᱮ ᱫᱚ ᱚᱱᱟ ᱤᱛᱟᱹ ᱠᱷᱚᱱ ᱫᱟᱨᱮ ᱠᱟᱛᱮ ᱫᱟᱞᱟᱭ ᱫᱟᱞᱟᱭᱮᱱᱟ, ᱫᱟᱞᱟᱭ ᱫᱟᱞᱟᱭᱚᱜ ᱠᱟᱱᱟ᱾ ᱱᱚᱣᱟ ᱜᱟᱶᱛᱟ ᱨᱮᱜᱮ ᱢᱤᱫ ᱡᱚᱠᱷᱮᱡ ᱥᱮᱠᱨᱮᱴᱟᱨᱤ ᱞᱮᱠᱟᱛᱮᱭ ᱦᱮᱡ ᱮᱱᱟ ᱰᱷᱟᱱᱰᱟᱵᱟᱜᱽ ᱟᱛᱳ ᱨᱮᱱ ᱥᱤᱥᱤᱨ ᱵᱮᱥᱨᱟ᱾ ᱵᱷᱟᱜᱮ ᱦᱚᱲ᱾ ᱤᱧ ᱫᱚ ᱥᱚᱵᱷᱟᱯᱚᱛᱤ᱾ ᱢᱩᱞᱩᱡ ᱠᱷᱚᱱ ᱱᱟᱥᱮ ᱵᱟᱹᱲᱛᱤ ᱧᱚᱜ ᱞᱟᱸᱫᱟ ᱡᱟᱦᱟᱸ, ᱚᱱᱠᱟ ᱞᱟᱸᱫᱟ ᱟᱛᱮ ᱜᱮᱭ ᱨᱚᱲᱟ ᱥᱤᱥᱤᱨ ᱵᱟᱹᱵᱩ᱾ ᱟᱠᱨᱤ ᱜᱟᱶᱛᱟᱣᱟᱜ ᱥᱮᱨᱢᱟ ᱯᱩᱨᱟᱹᱣ ᱞᱟᱠᱪᱟᱨ ᱟᱠᱷᱲᱟ ᱫᱚ ᱟᱠᱟᱵ ᱥᱟᱠᱟᱵ ᱠᱷᱟᱴᱟᱣ ᱠᱟᱛᱮ ᱡᱚᱣᱟᱣ ᱦᱚᱪᱚ ᱨᱮᱭᱟᱜ ᱴᱷᱟᱶ ᱨᱮᱭ ᱤᱫᱤ ᱠᱮᱭᱟᱭ᱾ ᱟᱹᱰᱤ ᱥᱚᱛ ᱦᱚᱲ, ᱵᱚᱭᱦᱟ ᱥᱟᱹᱜᱟᱹᱭ ᱛᱟᱹᱞᱤᱧ᱾ ᱟᱭᱢᱟ ᱟᱠᱷᱲᱟ ᱨᱮ, ᱡᱟᱦᱟᱱ ᱦᱟᱯᱨᱟᱣ ᱨᱮ ᱵᱤᱪᱟᱹᱨᱤᱭᱟᱹ ᱞᱮᱠᱟᱛᱮᱞᱤᱧ ᱪᱟᱞᱟᱣ ᱟᱠᱟᱱᱟ᱾ 5 ᱠᱤᱞᱳᱢᱤᱴᱟᱨ ᱯᱷᱟᱨᱟᱠ ᱰᱮᱨᱟ ᱛᱟᱹᱞᱤᱧ ᱨᱮᱦᱚᱸ ᱟᱭᱢᱟ ᱫᱷᱟᱣ ᱜᱮ ᱟᱞᱮ ᱴᱷᱮᱱᱮ ᱡᱚᱢ ᱧᱩ ᱵᱟᱲᱟ ᱟᱠᱟᱫᱟ᱾ ᱢᱚᱱᱮ ᱛᱤᱧ ᱢᱮᱱᱟ, ᱥᱤᱥᱤᱨ ᱫᱚ ᱫᱩᱨᱜᱟᱯᱩᱨ ᱨᱮᱜᱮ ᱪᱟᱹᱠᱨᱤᱭ ᱧᱟᱢᱟ ᱥᱮ ᱪᱟᱹᱠᱨᱤ ᱧᱟᱢ ᱞᱮᱠᱷᱟᱱ ᱵᱷᱟᱜᱮᱜᱼᱟ᱾ ᱪᱮᱫᱟᱜ ᱥᱮ ᱥᱩᱨ ᱨᱮ ᱥᱟᱯᱟᱵ ᱛᱤ ᱛᱟᱦᱮᱱ ᱠᱷᱟᱱ ᱡᱟᱦᱟᱱ ᱮᱴᱠᱮᱴᱚᱬᱮ ᱨᱮᱭ ᱧᱟᱢᱚᱜᱼᱟ, ᱥᱩᱵᱤᱫᱷᱟᱜᱼᱟ ᱟᱨ ᱟᱭᱢᱟ ᱵᱷᱟᱜᱮ ᱠᱟᱹᱢᱤ ᱞᱤᱧ ᱠᱚᱨᱟᱣ ᱫᱟᱲᱮᱭᱟᱜᱼᱟ᱾ ᱥᱤᱥᱤᱨ ᱵᱟᱹᱵᱩᱣᱟᱜ ᱢᱚᱞᱚᱝ ᱜᱮ ᱢᱮᱱ ᱜᱟᱱᱚᱜᱼᱟ, ᱪᱟᱹᱠᱨᱤ ᱫᱚ ᱫᱩᱨᱜᱟᱯᱩᱨ ᱤᱥᱯᱟᱛ ᱠᱟᱨᱠᱷᱟᱱᱟ ᱨᱮᱜᱮ ᱦᱩᱭᱮᱱ ᱛᱟᱭᱟ᱾ ᱢᱤᱫ ᱫᱤᱱ ᱟᱡ ᱟᱭᱳᱭ ᱢᱮᱛᱟᱧ ᱠᱟᱱᱟ, "ᱮ ᱵᱟᱹᱵᱩ, ᱱᱮᱛᱟᱨ ᱫᱚ ᱦᱚᱲᱢᱚ ᱠᱚᱦᱚᱸ ᱵᱷᱟᱜᱮ ᱵᱟᱝ ᱪᱟᱞᱟᱜ ᱠᱟᱱᱟ, ᱞᱚᱜᱚᱱ ᱢᱟᱪᱷᱟ ᱜᱮ ᱥᱤᱥᱤᱨ ᱞᱟᱹᱜᱤᱫ ᱵᱟᱹᱦᱩ ᱡᱚᱜᱟᱲ ᱟᱞᱮ ᱢᱮ᱾ ᱡᱚᱠᱷᱚᱱ ᱛᱚᱠᱷᱚᱱ ᱜᱮᱞᱮ ᱵᱟᱯᱞᱟᱜᱼᱟ᱾" ᱢᱮᱱ ᱨᱩᱣᱟᱹᱲ ᱠᱤᱫᱟᱹᱧ, "ᱴᱷᱤᱠ ᱜᱮᱭᱟ, ᱱᱮᱜᱼᱮ ᱛᱚᱢ ᱞᱟᱹᱭ ᱠᱮᱫᱟ, ᱵᱟᱹᱦᱩ ᱫᱚᱵᱚᱱ ᱧᱟᱢ ᱠᱚᱜᱮᱭᱟ ᱱᱟᱜ᱾" ᱠᱟᱛᱷᱟ ᱠᱟᱛᱷᱟ ᱛᱤᱧ ᱵᱩᱡᱽ ᱛᱤᱭᱳᱜ ᱠᱮᱫᱟ, ᱢᱤᱫ ᱪᱟᱸᱫᱚ ᱞᱟᱦᱟ ᱟᱲᱮ ᱩᱲᱮ ᱠᱩᱥᱤ ᱠᱩᱥᱟᱹᱞ ᱯᱮᱲᱟ ᱚᱲᱟᱜ ᱵᱷᱟᱸᱜᱚᱲ ᱟᱠᱟᱱ ᱛᱟᱠᱚᱣᱟ᱾ ᱪᱮᱞᱮᱫ ᱵᱮᱥᱨᱟᱭᱮᱫ ᱠᱚᱣᱟ᱾ ᱩᱭᱦᱟᱹᱨ ᱛᱤᱧ ᱩᱭᱦᱟᱹᱨ ᱛᱤᱭᱳᱜ ᱠᱮᱫᱮᱭᱟ, ᱵᱚᱨᱫᱷᱚᱢᱟᱱ ᱡᱮᱞᱟ ᱠᱟᱸᱠᱥᱟ ᱛᱷᱟᱱᱟ ᱨᱮᱭᱟᱜ ᱵᱤᱨᱜᱷᱩᱴᱩ ᱟᱛᱳ ᱨᱮ ᱢᱤᱫ ᱠᱩᱲᱤ ᱜᱤᱫᱽᱨᱟᱹ ᱢᱮᱱᱟᱭᱟ᱾ ᱟᱹᱫᱤᱵᱟᱹᱥᱤ ᱢᱚᱝᱜᱚᱞ ᱵᱤᱵᱷᱟᱜᱽ, ᱯᱚᱪᱷᱤᱢ ᱵᱟᱝᱞᱟ ᱥᱚᱨᱠᱟᱨᱟᱜ ᱠᱩᱨᱩᱢᱩᱴᱩ ᱛᱮ ᱦᱩᱭᱮᱱ ᱜᱟᱭᱟᱱ ᱦᱮᱯᱨᱟᱣ ᱨᱮ ᱚᱵᱷᱤᱱᱚᱭ ᱞᱮᱫᱟ᱾ ᱟᱹᱰᱤ ᱠᱟᱡᱟᱠ, ᱢᱚᱱᱮ ᱚᱨᱚᱜ ᱞᱮᱠᱟ᱾ ᱤᱧ ᱫᱚ ᱵᱤᱪᱟᱹᱨᱤᱭᱟᱹ ᱞᱮᱠᱟᱛᱤᱧ ᱛᱟᱦᱮᱸ ᱠᱟᱱᱟ᱾ ᱩᱱᱤ ᱢᱟᱹᱭ ᱨᱮᱱ ᱟᱡ ᱵᱟᱵᱟ ᱫᱮᱵᱤᱞᱟᱞ ᱥᱟᱶᱛᱮᱧ ᱩᱯᱨᱩᱢ ᱜᱮᱭᱟ᱾ ᱟᱡ ᱢᱟᱨᱟᱝ ᱜᱚ, ᱢᱟᱨᱟᱝ ᱵᱟᱵᱟ ᱨᱚᱵᱤᱞᱟᱞ ᱢᱟᱱᱰᱤ ᱥᱟᱶ ᱦᱚᱸ᱾ ᱩᱱ ᱡᱚᱠᱷᱮᱡ ᱦᱚᱲᱟᱜ ᱫᱚ ᱟᱦᱮᱸ ᱠᱟᱱ ᱜᱮᱪᱚᱝ, ᱩᱱᱠᱩᱣᱟᱜ ᱢᱳᱵᱟᱭᱤᱞ ᱫᱚ ᱵᱟᱝ ᱛᱟᱦᱮᱸ ᱠᱟᱱᱟ᱾ ᱛᱚᱵᱮ ᱞᱮᱱᱰ ᱯᱷᱳᱱ ᱫᱚ ᱟᱞᱮᱭᱟᱜ ᱦᱚᱸ ᱟᱨ ᱨᱚᱵᱤᱞᱟᱞ ᱛᱟᱠᱚᱣᱟᱜ ᱦᱚᱸ ᱛᱟᱦᱮᱸ ᱠᱟᱱᱟ᱾ ᱚᱱᱟ ᱯᱷᱳᱱ ᱛᱮᱜᱮ ᱜᱟᱞᱢᱟᱨᱟᱣ ᱠᱟᱛᱮ ᱵᱟᱹᱦᱩ ᱧᱮᱧᱮᱞ ᱪᱟᱞᱟᱜ ᱫᱤᱱ ᱥᱤᱥᱤᱨ ᱵᱟᱹᱵᱩ ᱛᱟᱹᱞᱤᱧ ᱞᱤᱧ ᱜᱚᱴᱟ ᱠᱮᱫᱟ᱾ ᱟᱨ ᱫᱤᱱ ᱨᱮ ᱫᱤᱱ ᱨᱮᱞᱤᱧ ᱪᱟᱞᱟᱣ ᱮᱱᱟ᱾ ᱥᱤᱥᱤᱨ ᱟᱡ ᱵᱟᱵᱟ ᱩᱱ ᱫᱚ ᱵᱟᱹᱱᱩᱭᱟ᱾ ᱤᱥᱯᱟᱛ ᱠᱟᱨᱠᱷᱟᱱᱟ ᱨᱮᱜᱮᱭ ᱠᱟᱹᱢᱤ ᱠᱟᱱ ᱛᱟᱦᱮᱸᱫ᱾ ᱥᱤᱥᱤᱨ ᱵᱟᱹᱵᱩᱣᱟᱜ ᱢᱚᱴᱚᱨ ᱥᱟᱭᱠᱮᱞ ᱵᱚᱠᱥᱟᱨ ᱥᱤᱴᱤ ᱜᱟᱹᱰᱤ ᱛᱮᱞᱤᱧ ᱪᱟᱞᱟᱣ ᱟᱠᱟᱱᱟ᱾ ᱧᱮᱞ ᱧᱮᱯᱮᱞ ᱦᱩᱭᱮᱱᱟ᱾ ᱠᱩᱥᱤᱜ ᱠᱟᱱ ᱜᱮᱭᱟᱞᱤᱧ ᱮᱥᱮᱞ ᱩᱥᱩᱞ ᱢᱟᱹᱭ ᱜᱤᱫᱽᱨᱟᱹ ᱫᱚ᱾ ᱢᱮᱛᱟᱭ ᱠᱟᱹᱱᱟᱹᱧ, "ᱮᱭ ᱥᱤᱥᱤᱨ ᱵᱟᱹᱵᱩ, ᱠᱩᱥᱤᱜ ᱠᱟᱱᱟᱢ ᱥᱮ ᱵᱟᱝ ᱭᱟ?" ᱢᱮᱱ ᱠᱮᱫᱟᱭ, "ᱦᱮᱸ, ᱦᱮᱸ, ᱠᱩᱥᱤ ᱜᱮ᱾" ᱢᱮᱛᱟᱭ ᱠᱟᱹᱱᱟᱹᱧ, "ᱡᱟᱦᱟᱱᱟᱜ ᱮᱢ ᱠᱩᱞᱤᱭᱮᱭᱟ, ᱢᱟᱱᱮ ᱠᱟᱹᱴᱤᱡ ᱮᱢ ᱨᱚᱲᱟ?" ᱚᱨ ᱚᱨ ᱴᱟᱦᱨᱤ ᱨᱟᱦᱟ ᱛᱮᱭ ᱢᱮᱱ ᱠᱮᱫᱟ, "ᱵᱟᱝ, ᱵᱟᱝ, ᱪᱮᱫ ᱟᱫᱚᱢ ᱨᱚᱲᱟ? ᱟᱢ ᱜᱮ ᱠᱩᱞᱤᱭᱮᱢ᱾" ᱚᱱᱟᱛᱮ ᱤᱧ ᱜᱮ ᱥᱤᱥᱤᱨ ᱥᱟᱢᱟᱝ ᱨᱮ ᱧᱩᱛᱩᱢ ᱟᱨ ᱯᱟᱲᱦᱟᱜ ᱠᱚᱛᱮ ᱤᱧ ᱠᱩᱞᱤ ᱠᱮᱫᱮᱭᱟ᱾ ᱦᱟᱹᱠᱩ ᱩᱛᱩ ᱟᱨ ᱫᱟᱠᱟ ᱫᱚᱠᱚ ᱤᱥᱤᱱ ᱥᱟᱹᱛ ᱟᱠᱟᱫᱟ᱾ ᱡᱚᱢ ᱡᱚᱠᱷᱮᱡ ᱟᱨ ᱠᱟᱹᱴᱤᱡ ᱡᱤᱨᱟᱹᱜ ᱡᱚᱠᱷᱮᱡ ᱟᱹᱰᱤ ᱞᱩᱜᱩᱫ ᱠᱚ ᱟᱴᱮᱫ ᱟᱫ ᱞᱤᱧ ᱛᱟᱦᱮᱸᱫ᱾ ᱪᱮᱞᱮᱫ ᱱᱟᱣᱟ ᱯᱮᱲᱟ, ᱚᱱᱟ ᱫᱚ ᱠᱩᱥᱤ ᱦᱚᱪᱚ ᱞᱟᱹᱜᱤᱫ ᱦᱚᱸ ᱦᱩᱭ ᱫᱟᱲᱮᱭᱟᱜᱼᱟ᱾ ᱵᱤᱫᱟᱹᱭ ᱦᱟᱛᱟᱣ ᱠᱟᱛᱮ ᱩᱰᱩᱝᱚᱜ ᱞᱟᱦᱟ ᱡᱷᱟᱢ ᱡᱷᱟᱢᱮ ᱫᱟᱜ ᱠᱮᱫᱟ᱾ ᱫᱟᱜ ᱟᱥᱚᱲ ᱠᱟᱛᱮ ᱜᱮ ᱡᱚᱦᱟᱨ ᱵᱟᱲᱟ ᱠᱟᱛᱮ ᱵᱤᱫᱟᱹᱭ ᱞᱤᱧ ᱦᱟᱛᱟᱣ ᱠᱮᱫᱟ᱾ ᱥᱚᱡᱷᱮ ᱰᱟᱦᱟᱨ ᱢᱚᱞᱟᱱ ᱫᱤᱜᱷᱤ ᱞᱚᱵᱱᱟᱯᱟᱲᱟ ᱥᱮᱫ ᱛᱮᱞᱤᱧ ᱪᱟᱞᱟᱣ ᱟᱠᱟᱱᱟ ᱟᱨ ᱚᱱᱟ ᱦᱚᱨ ᱛᱮᱜᱮᱞᱤᱧ ᱦᱤᱡᱩᱜ ᱠᱟᱱᱟ᱾ ᱢᱚᱞᱟᱱ ᱫᱤᱜᱷᱤ ᱵᱤᱨ ᱛᱟᱞᱟᱛᱮ ᱰᱟᱦᱟᱨ ᱦᱮᱡ ᱟᱠᱟᱱᱟ᱾ ᱱᱟᱱᱦᱟ ᱧᱚᱜ ᱨᱮᱦᱚᱸ ᱯᱤᱪ ᱜᱮᱭᱟ᱾ ᱟᱭᱢᱟ ᱫᱤᱱ ᱵᱟᱝ ᱠᱚ ᱯᱤᱪ ᱫᱚᱦᱲᱟ ᱟᱠᱟᱫᱟ᱾ ᱦᱟᱸᱰᱮ ᱱᱟᱰᱮ ᱠᱟᱹᱴᱤᱡ ᱢᱟᱪᱷᱟ ᱠᱷᱟᱨᱟᱝ ᱛᱮᱭᱟᱨ ᱟᱠᱟᱱᱟ᱾ ᱠᱟᱹᱴᱤᱡ ᱥᱩᱵᱤᱛᱟᱜ ᱞᱟᱹᱜᱤᱫ ᱚᱱᱟ ᱠᱷᱟᱨᱟᱝ ᱠᱚᱫᱚ ᱟᱨᱟᱜ ᱦᱟᱥᱟ ᱛᱮᱠᱚ ᱜᱤᱰᱤ ᱯᱮᱨᱮᱡ ᱟᱠᱟᱫᱟ᱾ ᱫᱟᱜ ᱟᱠᱟᱫ ᱛᱮ ᱚᱱᱟ ᱦᱟᱥᱟ ᱫᱚ ᱵᱷᱟᱜᱮ ᱚᱠᱚᱡ ᱞᱚᱦᱚᱫ ᱵᱚᱨᱟᱢ ᱟᱠᱟᱱᱟ᱾ ᱟᱹᱣᱨᱤ ᱵᱟᱹᱭᱥᱟᱹᱣ ᱩᱛᱟᱹᱨᱚᱜᱼᱟ᱾ ᱯᱤᱪ ᱦᱚᱛᱮᱡ ᱛᱮ ᱦᱟᱥᱟ ᱨᱮᱭᱟᱜ ᱫᱟᱜ ᱫᱚᱢᱮ ᱫᱚ ᱵᱟᱭ ᱚᱨ ᱨᱚᱦᱚᱲ ᱫᱟᱲᱮ ᱠᱟᱣᱫᱟ᱾ ᱥᱤᱥᱤᱨ ᱜᱮ ᱜᱟᱹᱰᱤ ᱫᱚᱭ ᱞᱟᱜᱟᱭᱮᱫ ᱛᱟᱹᱞᱤᱧᱟ᱾ ᱚᱠᱟ ᱞᱮᱠᱟ ᱪᱚᱝ ᱚᱱᱟ ᱞᱚᱥᱚᱫ ᱨᱮ ᱪᱟᱠᱟ ᱫᱚ ᱞᱮᱸᱡᱮᱫ ᱦᱚᱪᱚ ᱠᱟᱛᱮ ᱞᱚᱛᱷᱚᱨᱚᱜ ᱢᱮᱱᱛᱮᱞᱤᱧ ᱩᱞᱴᱟᱹᱣ ᱮᱱᱟ᱾ ᱤᱧ ᱫᱚ ᱟᱹᱴᱩᱯᱟᱹᱴᱩ ᱪᱟᱹᱵᱤ ᱟᱹᱪᱩᱨ ᱠᱟᱛᱮ ᱜᱟᱹᱰᱤ ᱥᱴᱟᱨᱴ ᱤᱧ ᱵᱚᱱᱫᱚ ᱠᱮᱫᱟ᱾ ᱜᱟᱹᱰᱤᱧ ᱴᱷᱮᱞᱟᱣ ᱥᱚᱡᱷᱮ ᱠᱮᱫ ᱛᱮ ᱟᱢᱟᱜ ᱩᱢᱵᱩᱜ ᱥᱤᱥᱤᱨ ᱵᱟᱹᱵᱩ ᱦᱚᱸᱭ ᱵᱮᱨᱮᱫ ᱮᱱᱟ᱾ ᱯᱮᱱᱴ ᱨᱮ ᱡᱮᱨᱮᱲ ᱞᱮᱠᱟ ᱞᱚᱥᱚᱫ ᱫᱚ ᱞᱟᱴᱷᱟ ᱟᱫ ᱞᱤᱧᱟ᱾ ᱵᱷᱟᱜᱮ ᱵᱮᱥᱤ ᱧᱚᱜ ᱫᱚ ᱚᱠᱚᱭ ᱦᱚᱸ ᱵᱟᱹᱞᱤᱧ ᱵᱟᱡᱟᱣ ᱟᱠᱟᱱᱟ᱾ ᱥᱟᱦᱟ ᱧᱚᱜ ᱨᱮ ᱜᱟᱹᱰᱤ ᱛᱤᱸᱜᱩ ᱠᱟᱛᱮ ᱥᱩᱨ ᱨᱮᱜᱮ ᱰᱚᱵᱷᱟᱜ ᱫᱟᱜ ᱞᱤᱧ ᱧᱮᱞ ᱧᱟᱢ ᱠᱮᱫᱟ᱾ ᱟᱨ ᱠᱟᱹᱴᱤᱡ ᱯᱮᱱ ᱦᱚᱨᱚᱜ ᱛᱟᱦᱮᱸ ᱠᱟᱱᱛᱮ ᱡᱷᱟᱹᱞ ᱯᱮᱱ ᱵᱚᱡ ᱠᱟᱛᱮ ᱚᱱᱟ ᱨᱚᱝᱜᱤᱱ ᱵᱚᱰᱮ ᱫᱟᱜ ᱨᱮᱜᱮᱞᱤᱧ ᱟᱹᱨᱩᱵ ᱮᱱᱟ᱾ ᱟᱨ ᱜᱟᱹᱰᱤ ᱦᱚᱸ ᱠᱟᱹᱴᱤᱡ ᱞᱤᱧ ᱟᱹᱨᱩᱵ ᱠᱮᱫᱟ᱾ ᱯᱮᱱ ᱦᱚᱨᱚᱜ ᱠᱟᱛᱮ ᱜᱟᱹᱰᱤ ᱞᱤᱧ ᱥᱴᱟᱨᱴ ᱠᱮᱫᱟ᱾ ᱢᱮᱛᱟᱭ ᱠᱟᱹᱱᱟᱹᱧ, "ᱮ ᱥᱤᱥᱤᱨ, ᱢᱚᱞᱟᱱ ᱫᱤᱜᱷᱤ ᱨᱮ ᱠᱟᱹᱴᱤᱡ ᱪᱟ ᱞᱟᱝ ᱧᱩᱭᱟ᱾" ᱥᱤᱥᱤᱨ ᱵᱩᱡᱽ ᱴᱷᱤᱠ ᱠᱟᱛᱮ ᱟᱹᱰᱤ ᱥᱟᱵᱫᱷᱟᱱ ᱧᱚᱜ ᱛᱮ ᱢᱤᱫ ᱪᱟ ᱫᱚᱠᱟᱱ ᱥᱩᱨ ᱨᱮ ᱜᱟᱹᱰᱤᱭ ᱛᱤᱸᱜᱩ ᱠᱮᱫᱟ᱾ ᱪᱟ ᱧᱩ ᱧᱩ ᱛᱩᱞᱩᱡ ᱤᱧ ᱢᱮᱛᱟᱭ ᱠᱟᱱᱟ, "ᱮ ᱥᱤᱥᱤᱨ᱾" ᱥᱤᱥᱤᱨᱮ ᱢᱮᱱ ᱠᱮᱫᱟ, "ᱢᱟ ᱞᱟᱹᱭ ᱢᱮ᱾" "ᱢᱮᱱᱮᱫᱟᱹᱧ ᱪᱮᱫ ᱵᱟᱝ, ᱱᱚᱜᱼᱚᱭ ᱡᱮ ᱢᱚᱞᱟᱱ ᱫᱤᱜᱷᱤ ᱵᱤᱨ ᱦᱚᱨ ᱨᱮᱞᱟᱝ ᱛᱷᱟᱥᱲᱟᱣ ᱩᱞᱴᱟᱹᱣ ᱮᱱᱟ, ᱱᱚᱣᱟ ᱫᱚ ᱵᱤᱨ ᱜᱷᱩᱴᱩ ᱨᱮᱦᱚᱸ, ᱟᱞᱮ ᱴᱷᱮᱱ ᱦᱚᱸ ᱟᱨ ᱟᱯᱮ ᱴᱷᱮᱱ ᱦᱚᱸ ᱵᱟᱞᱟᱝ ᱞᱟᱹᱭᱟ᱾ ᱛᱟᱨᱯᱚᱨᱮ ᱡᱟ ᱦᱩᱭᱩᱜᱼᱟ, ᱦᱩᱭᱩᱜᱼᱟ᱾" ᱪᱟ ᱠᱟᱯ ᱨᱮ ᱢᱤᱫᱴᱟᱝ ᱡᱷᱟᱹᱞ ᱧᱚᱜ ᱢᱩᱪᱟᱹᱫ ᱥᱤᱨᱩᱯ ᱮᱢ ᱠᱟᱛᱮ ᱞᱟᱸᱫᱟ ᱧᱚᱜ ᱟᱛᱮᱭ ᱢᱮᱱ ᱠᱮᱫᱟ, "ᱴᱷᱤᱠ ᱜᱮᱭᱟ, ᱢᱚᱱᱮ ᱢᱚᱱᱮᱛᱮ ᱤᱧᱦᱚᱸ ᱚᱱᱟ ᱠᱟᱛᱷᱟ ᱜᱤᱧ ᱢᱮᱱᱮᱫ ᱛᱟᱦᱮᱸᱫ᱾" ᱯᱮ ᱢᱟᱦᱟ ᱛᱟᱭᱚᱢ ᱯᱷᱳᱱ ᱦᱮᱡ ᱮᱱᱟ᱾ "ᱦᱮᱞᱳ ᱠᱟᱠᱩ, ᱵᱤᱨ ᱜᱷᱩᱴᱩ ᱠᱷᱚᱱᱤᱧ ᱠᱤᱭᱟᱹᱧ ᱞᱟᱹᱭ ᱮᱫᱟ᱾" "ᱦᱮᱸ ᱢᱟ ᱞᱟᱹᱭ ᱢᱮ᱾" "ᱢᱮᱱᱮᱫᱟᱹᱧ ᱪᱮᱫ, ᱚᱸᱰᱮ ᱫᱚ ᱵᱟᱝᱞᱮ ᱯᱮᱲᱟᱜᱼᱟ᱾" "ᱪᱮᱫᱟᱜ ᱢᱟᱹᱭ?" "ᱦᱮᱸ, ᱤᱧ ᱦᱟᱲᱟᱢᱵᱟ ᱵᱩᱰᱤᱜᱚ ᱛᱟᱹᱠᱤᱱ ᱠᱤᱱ ᱢᱮᱱᱮᱫᱟ, ᱵᱮᱥᱨᱟ ᱠᱚ ᱥᱟᱶ ᱫᱚ ᱟᱵᱚ ᱫᱚ ᱛᱤᱥ ᱦᱚᱸ ᱵᱟᱵᱚᱱ ᱯᱮᱲᱟ ᱟᱠᱟᱱᱟ, ᱵᱟᱝ ᱦᱚᱸ ᱴᱤᱠᱟᱹᱣ ᱫᱟᱲᱮᱭᱟᱜᱼᱟ᱾" ᱢᱮᱱ ᱜᱚᱫ ᱠᱤᱫᱟᱹᱧ, "ᱤᱭᱟᱹ ᱢᱟᱹᱭ, ᱟᱢ ᱵᱟᱵᱟ ᱢᱤᱫ ᱫᱷᱟᱣ..." ᱯᱷᱳᱱᱮ ᱫᱚᱦᱚ ᱠᱮᱫᱟ᱾ ᱤᱧ ᱦᱚᱸ ᱟᱫᱚ ᱵᱟᱝ ᱯᱷᱳᱱ ᱫᱚᱦᱲᱟ ᱠᱟᱛᱮ, ᱯᱷᱳᱱ ᱫᱚᱦᱚ ᱠᱟᱛᱮ ᱪᱮᱭᱟᱨ ᱨᱮ ᱫᱩᱲᱩᱵ ᱠᱟᱛᱮ, ᱴᱮᱵᱤᱞ ᱨᱮ ᱩᱪᱩᱝ ᱛᱮᱫ ᱵᱤᱫ ᱠᱟᱛᱮ ᱵᱟᱨ ᱠᱟᱹᱴᱩᱵ ᱛᱮ ᱡᱚᱦᱟᱧ ᱴᱷᱮᱥ ᱠᱮᱫᱟ᱾ ᱵᱩᱡᱽ ᱠᱤᱫᱟᱹᱧ, ᱩᱯᱨᱩᱢ ᱦᱚᱲ ᱚᱯᱚᱥᱚᱴᱚ ᱦᱚᱛᱮᱡ ᱛᱮ ᱠᱤᱭᱟᱹ ᱠᱚ ᱯᱷᱳᱱ ᱦᱚᱪᱚ ᱟᱠᱟᱫᱮᱭᱟ᱾ ᱫᱤᱥᱟᱹ ᱦᱮᱡ ᱟᱹᱧ ᱠᱟᱱᱟ, ᱥᱤᱥᱤᱨᱟᱜ ᱞᱟᱦᱟᱛᱮ ᱢᱤᱫ ᱯᱮᱲᱟ ᱚᱲᱟᱜ ᱵᱷᱟᱸᱜᱚᱲ ᱨᱮᱭᱟᱜ ᱠᱟᱛᱷᱟ᱾ ᱫᱤᱥᱟᱹ ᱦᱮᱡ ᱟᱹᱧ ᱠᱟᱱᱟ ᱢᱚᱞᱟᱱᱫᱤᱜᱤ ᱵᱤᱨ ᱦᱚᱨ ᱨᱮ ᱛᱷᱟᱥᱲᱟᱣ ᱩᱞᱴᱟᱹᱣ ᱨᱮᱭᱟᱜ ᱠᱟᱛᱷᱟ᱾ ᱜᱚᱴᱟ ᱠᱤᱫᱟᱹᱧ, ᱱᱤᱛᱚᱜ ᱫᱚ ᱱᱚᱣᱟ ᱢᱚᱱᱮ ᱵᱟᱹᱲᱤᱡ ᱨᱮᱭᱟᱜ ᱠᱷᱚᱵᱚᱨ ᱫᱚ ᱥᱤᱥᱤᱨ ᱵᱟᱹᱧ ᱞᱟᱹᱭ ᱦᱚᱫ ᱟᱭᱟ᱾ ᱢᱤᱫ ᱦᱟᱯᱛᱟ ᱜᱟᱱ ᱛᱟᱭᱚᱢ ᱱᱟᱦᱟᱜ ᱤᱧ ᱞᱟᱹᱭ ᱟᱭᱟ᱾ ᱫᱚᱥᱟᱨ ᱦᱤᱞᱳᱜ ᱜᱮ ᱟᱨᱦᱚᱸ ᱯᱷᱳᱱ ᱦᱮᱡ ᱮᱱᱟ ᱵᱤᱨ ᱜᱷᱩᱴᱩ ᱠᱷᱚᱱ᱾ "ᱦᱮᱞᱳ, ᱤᱧ ᱠᱤᱭᱟᱹ ᱟᱡ ᱢᱟᱨᱟᱝᱵᱟ ᱨᱚᱵᱤᱞᱟᱞ ᱢᱟᱱᱰᱤᱧ ᱞᱟᱹᱭ ᱮᱫᱟ᱾" "ᱦᱮᱸ ᱫᱟᱫᱟ, ᱞᱟᱹᱭ ᱢᱮ, ᱤᱧ ᱥᱩᱞᱩᱠ ᱢᱩᱨᱢᱩᱧ ᱞᱟᱹᱭ ᱮᱫᱟ᱾ ᱢᱮᱱᱮᱫᱟᱹᱧ, ᱯᱮᱲᱟ ᱚᱲᱟᱜ ᱫᱚ ᱦᱩᱭᱩᱜ ᱜᱮᱭᱟ᱾ ᱰᱤᱮᱥᱯᱤ ᱨᱮᱭ ᱪᱟᱹᱠᱨᱤᱭᱟ ᱛᱚ?" "ᱦᱮᱸ, ᱦᱮᱸ, ᱪᱟᱹᱠᱨᱤᱭᱟᱭ, ᱯᱟᱨᱢᱟᱱᱴ᱾ ᱟᱢ ᱫᱚ ᱡᱩᱲᱟᱹᱣ ᱢᱮ, ᱵᱮᱥᱨᱟ ᱟᱠᱟᱱ ᱛᱮᱫᱚ ᱪᱮᱫ ᱪᱤᱠᱟᱹ ᱟᱠᱟᱱᱟ? ᱦᱚᱲ ᱫᱚᱠᱚ ᱵᱟᱝ ᱠᱟᱱᱟ ᱥᱮ ᱪᱮᱫ? ᱟᱨ ᱟᱢ ᱡᱟᱦᱟᱸ ᱨᱮᱢ ᱨᱟᱭᱵᱟᱨ ᱮᱫᱟ, ᱚᱸᱰᱮ ᱫᱚ ᱵᱟᱹᱲᱤᱡ ᱫᱚ ᱵᱟᱝ ᱦᱩᱭᱩᱜᱼᱟ᱾ ᱱᱤᱭᱟᱹ ᱯᱟᱹᱛᱭᱟᱹᱣ ᱫᱚ ᱤᱧᱟᱹᱜ ᱢᱮᱱᱟᱜᱼᱟ᱾ ᱟᱢ ᱫᱚ ᱡᱩᱲᱟᱹᱣ ᱦᱚᱫ ᱢᱮ᱾" ᱚᱱᱟ ᱮᱞᱟᱠᱟ ᱨᱮ ᱨᱚᱵᱤᱞᱟᱞ ᱫᱚ ᱦᱚᱲᱟᱜ ᱵᱮᱜᱚᱨ ᱠᱩᱲᱟᱹᱭ ᱠᱟᱹᱢᱤ ᱨᱮᱭ ᱠᱷᱟᱴᱟᱜ ᱜᱮᱛᱮ ᱟᱫᱷᱮᱠ ᱠᱚᱫᱚ ᱥᱩᱥᱟᱹᱨᱤᱭᱟᱹ ᱟᱨ ᱟᱫᱷᱮᱠ ᱠᱚᱫᱚ ᱱᱮᱛᱟ ᱦᱚᱸᱠᱚ ᱢᱮᱛᱟᱭ ᱜᱮᱭᱟ᱾ ᱥᱟᱨ ᱥᱟᱹᱜᱩᱱ ᱦᱚᱨᱚᱜ ᱪᱤᱱ ᱦᱩᱭᱮᱱᱟ᱾ ᱟᱹᱰᱤ ᱡᱟᱸᱠ ᱡᱚᱢᱚᱠ ᱥᱟᱞᱟᱜ ᱜᱮ ᱵᱟᱯᱞᱟ ᱦᱚᱸ ᱦᱩᱭᱮᱱᱟ᱾ ᱨᱟᱭᱵᱟᱨ ᱫᱚᱠᱚ ᱦᱤᱲᱤᱧᱚᱜ ᱪᱚᱝ ᱪᱮᱫ ᱪᱚᱝ, ᱱᱚᱣᱟ ᱞᱟᱦᱟ ᱵᱟᱨᱭᱟᱧ ᱨᱟᱭᱵᱟᱨ ᱟᱠᱟᱫᱟ᱾ ᱦᱤᱲᱤᱧ ᱞᱮᱠᱟ ᱜᱮᱠᱚ ᱦᱤᱲᱤᱧ ᱟᱠᱟᱫ ᱞᱮᱭᱟ᱾ ᱢᱮᱱᱠᱷᱟᱱ ᱥᱤᱥᱤᱨ ᱵᱟᱹᱵᱩ ᱫᱚ ᱵᱟᱭ ᱦᱤᱲᱤᱧ ᱟᱠᱟᱫ ᱞᱮᱭᱟ᱾ ᱵᱟᱯᱞᱟ ᱛᱟᱭᱚᱢ 22 ᱥᱮᱨᱢᱟ ᱯᱟᱨᱚᱢᱮᱱᱟ᱾ ᱢᱤᱫ ᱠᱚᱲᱟ ᱜᱤᱫᱽᱨᱟᱹ ᱫᱚ ᱠᱚᱞᱮᱡᱽ ᱨᱮ ᱟᱨ ᱢᱤᱫ ᱠᱩᱲᱤ ᱜᱤᱫᱽᱨᱟᱹ ᱫᱚ ᱤᱥᱠᱩᱞ ᱨᱮᱭ ᱯᱟᱲᱦᱟᱜ ᱠᱟᱱᱟ᱾ ᱱᱤᱛ ᱦᱚᱸᱭ ᱪᱟᱹᱠᱨᱤ ᱠᱟᱱ ᱜᱮᱭᱟ᱾ ᱦᱮᱡ ᱥᱮᱱ ᱨᱮ ᱡᱟᱧ ᱧᱮᱞᱮᱫ ᱛᱟᱠᱚᱣᱟ ᱟᱨ ᱡᱟᱧ ᱵᱩᱡᱽ ᱟᱠᱟᱫ ᱠᱚᱣᱟ, ᱱᱚᱣᱟ ᱫᱚ ᱥᱩᱞᱩᱠ ᱜᱷᱟᱨᱚᱸᱡᱽ ᱜᱮ ᱢᱮᱱ ᱜᱟᱱᱚᱜᱼᱟ᱾ ᱡᱚᱦᱟᱨ᱾